ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱠᱩᱨᱩᱢᱩᱴᱩ ᱛᱮ ᱮᱵᱚᱝ ᱤᱭᱩᱯᱷᱟᱣᱟᱜ ᱥᱚᱢᱚᱨᱛᱷᱚᱱ ᱛᱮ ᱱᱤᱭᱟᱹ ᱠᱚᱨᱟᱣ ᱦᱩᱭᱱᱟ᱾ ᱮᱵᱚᱝ ᱱᱤᱭᱟᱹ ᱨᱮᱱᱟᱜ ᱞᱟᱹᱠᱛᱤ ᱱᱤᱭᱟᱹ ᱜᱮ, ᱛᱟᱢᱟᱢ ᱡᱟᱭᱜᱟ ᱨᱮ ᱡᱚᱝᱜᱚᱞ ᱢᱚᱦᱚᱞ ᱵᱮᱯᱤ ᱯᱩᱨᱟᱹ ᱧᱮᱞᱚᱜᱚᱜ ᱠᱟᱱᱟ ᱡᱮ ᱟᱹᱫᱤᱵᱟᱹᱥᱤ ᱦᱳᱥᱴᱮᱞ ᱵᱚᱱᱫᱚ ᱩᱛᱟᱹᱨᱚᱜ ᱠᱟᱱᱟ᱾ ᱡᱟᱦᱟᱸ ᱛᱤᱱᱟᱹᱜ ᱢᱟᱪᱮᱫ ᱜᱚᱢᱠᱮ ᱥᱮ ᱚᱱᱟ ᱢᱤᱫᱴᱮᱱ ᱥᱤᱠᱠᱷᱟ ᱯᱨᱚᱛᱤᱥᱴᱷᱟᱱ ᱪᱟᱹᱞᱩ ᱞᱟᱹᱜᱤᱫ ᱡᱟᱦᱟᱸ ᱛᱤᱱᱟᱹᱜ ᱥᱤᱥᱴᱮᱢ ᱥᱮ ᱡᱟᱦᱟᱸ ᱛᱤᱱᱟᱹᱜ ᱠᱟᱹᱢᱤ ᱠᱚ ᱛᱟᱦᱮᱸ ᱨᱮᱱᱟᱜ ᱠᱟᱛᱷᱟ, ᱚᱱᱟ ᱦᱚᱸ ᱵᱚᱦᱟᱞᱤ ᱨᱮ ᱵᱟᱝᱠᱚ ᱧᱮᱞᱚᱜᱚᱜ ᱠᱟᱱᱟ᱾ ᱥᱟᱶᱛᱮ ᱛᱟᱢᱟᱢ ᱨᱟᱡᱽᱡᱚ ᱵᱮᱯᱤ, ᱯᱚᱱᱚᱛ ᱵᱮᱯᱤ ᱧᱮᱞᱚᱜᱚᱜ ᱠᱟᱱᱟ ᱟᱹᱫᱤᱵᱟᱹᱥᱤ, ᱢᱟᱱᱮ ᱡᱟᱦᱟᱸᱭ ᱠᱚ ᱛᱤᱨᱞᱟᱹ, ᱩᱱᱠᱩ ᱪᱮᱛᱟᱱ ᱱᱟᱦᱟᱪᱟᱨ, ᱚᱱᱟ ᱫᱚ ᱢᱟᱨᱰᱟᱨ ᱛᱟᱞᱟᱛᱮ ᱦᱩᱭᱩᱜ, ᱨᱮᱯ ᱛᱟᱞᱟᱛᱮ ᱦᱩᱭᱩᱜ, ᱡᱟᱦᱟᱸ ᱞᱮᱠᱟᱱᱟᱜ ᱥᱤᱞᱚᱛᱟᱦᱟᱱᱤ ᱥᱮ ᱡᱟᱦᱟᱸ ᱞᱮᱠᱟᱱᱟᱜ ᱱᱟᱦᱟᱪᱟᱨ ᱛᱟᱞᱟᱛᱮ ᱦᱩᱭᱩᱜ, ᱱᱚᱜᱼᱚ ᱱᱚᱝᱠᱟᱱᱟᱜ ᱦᱩᱭᱩᱜ ᱠᱟᱱᱟ᱾ ᱮᱵᱚᱝ ᱡᱟᱦᱟᱸ ᱫᱚ 2006 ᱵᱚᱱᱟᱫᱷᱤᱠᱟᱨ ᱟᱭᱤᱱ, 2006 ᱱᱤᱛ ᱫᱷᱟᱹᱵᱤᱡ ᱛᱮ ᱚᱱᱟ ᱫᱚ ᱵᱟᱝ ᱞᱟᱹᱜᱩ ᱟᱠᱟᱱᱟ᱾ ᱛᱚ ᱚᱱᱟ ᱦᱚᱸ ᱞᱟᱹᱜᱩ ᱨᱮᱱᱟᱜ, ᱮᱵᱚᱝ ᱡᱟᱦᱟᱸ ᱫᱚ ᱜᱨᱟᱢ ᱥᱚᱵᱷᱟ, ᱜᱨᱟᱢ ᱥᱚᱵᱷᱟ ᱞᱟᱹᱜᱩ ᱢᱟᱱᱮ ᱜᱮ ᱡᱟᱦᱟᱸᱭ ᱚᱱᱟ ᱜᱨᱟᱢ ᱥᱚᱵᱷᱟ ᱨᱮᱱ ᱥᱚᱫᱚᱥᱥᱚ ᱞᱮᱠᱟᱛᱮ ᱠᱚ ᱛᱟᱦᱮᱱᱟ, ᱩᱱᱠᱩ ᱜᱮ ᱚᱱᱟ ᱜᱨᱟᱢ ᱨᱮᱱᱟᱜ ᱟᱞᱴᱤᱢᱮᱴ ᱰᱤᱥᱤᱥᱚᱱ ᱠᱚ ᱦᱟᱛᱟᱣᱟ᱾ ᱛᱚ ᱜᱨᱟᱢ ᱥᱚᱵᱷᱟ ᱦᱚᱸ ᱱᱤᱛ ᱫᱷᱟᱹᱵᱤᱡ ᱛᱮ ᱵᱟᱝ ᱞᱟᱹᱜᱩ ᱟᱠᱟᱱᱟ᱾ ᱱᱤᱭᱟᱹ ᱥᱟᱶᱛᱮ ᱮᱭ ᱡᱮ ᱟᱹᱫᱤᱵᱟᱹᱥᱤ ᱠᱚᱣᱟᱜ ᱡᱟᱦᱟᱸ ᱜᱮ ᱨᱟᱠᱷᱟ ᱫᱚᱦᱚ ᱦᱚᱠ ᱟᱹᱭᱫᱟᱹᱨ, ᱚᱱᱟ ᱫᱚ ᱥᱤᱠᱠᱷᱟ ᱠᱷᱮᱛᱨᱚ ᱨᱮ ᱦᱩᱭᱩᱜ, ᱪᱟᱹᱠᱨᱤ ᱠᱷᱮᱛᱨᱚ ᱨᱮ ᱦᱩᱭᱩᱜ, ᱡᱚᱱᱚᱯᱨᱚᱛᱤᱱᱤᱫᱷᱤᱢᱩᱞᱚᱠ ᱠᱷᱮᱛᱨᱚ ᱨᱮ ᱦᱩᱭᱩᱜ, ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱦᱩᱭᱩᱜ, ᱟᱨᱦᱚᱸ ᱡᱟᱦᱟᱸ ᱞᱮᱠᱟᱱᱟᱜ ᱚᱫᱷᱤᱠᱟᱨ ᱦᱩᱭᱩᱜ, ᱚᱱᱟᱨᱮ ᱠᱤᱱᱛᱩ ᱡᱟᱦᱟᱸᱭ ᱠᱚ ᱱᱚᱱ ᱴᱨᱟᱭᱤᱵᱽ, ᱩᱱᱠᱩ ᱠᱤᱱᱛᱩ ᱮᱥᱴᱤ ᱥᱟᱨᱴᱤᱯᱷᱤᱠᱮᱴ ᱦᱟᱢᱮᱴ ᱠᱟᱛᱮ, ᱮᱥᱴᱤ ᱞᱤᱥᱴ ᱨᱮ ᱦᱮᱡ ᱠᱟᱛᱮ ᱟᱹᱫᱤᱵᱟᱹᱥᱤ ᱠᱚᱣᱟᱜ ᱨᱟᱠᱷᱟ ᱫᱚᱦᱚ ᱡᱟᱦᱟᱸ ᱛᱤᱱᱟᱹᱜ ᱥᱩᱡᱳᱜᱽ ᱥᱩᱵᱤᱫᱷᱟ ᱚᱱᱠᱟ ᱚᱱᱟ ᱠᱚ ᱨᱮᱡ ᱮᱫᱟ ᱠᱚ᱾ ᱛᱟᱦᱞᱮ ᱚᱱᱟ ᱯᱨᱚᱴᱮᱠᱥᱚᱱ ᱞᱟᱹᱜᱤᱫ ᱛᱮ ᱢᱤᱫᱴᱮᱱ ᱤᱱᱵᱷᱮᱥᱴᱤᱜᱮᱥᱚᱱ ᱠᱚᱢᱤᱥᱚᱱ ᱛᱮᱭᱟᱨ ᱨᱮᱱᱟᱜ ᱞᱟᱹᱠᱛᱤ ᱢᱮᱱᱟᱜᱼᱟ, ᱮᱵᱚᱝ ᱚᱱᱟ ᱨᱮᱱᱟᱜ ᱢᱤᱫᱴᱮᱱ ᱛᱚᱫᱚᱱᱛᱚ ᱠᱚᱢᱤᱥᱚᱱ ᱡᱟᱦᱟᱸ ᱫᱚ ᱟᱨ ᱥᱟᱶ ᱥᱟᱶᱛᱮ ᱡᱟᱦᱟᱸ ᱧᱮᱞᱚᱜ ᱠᱟᱱᱟ ᱡᱮ ᱡᱟᱦᱟᱸᱭ ᱠᱚ ᱠᱩᱲᱢᱤ ᱥᱟᱶᱛᱮ ᱟᱨᱦᱚᱸ ᱡᱟᱦᱟᱸᱭ ᱠᱚ ᱚ-ᱟᱹᱫᱤᱵᱟᱹᱥᱤ, ᱩᱱᱠᱩ ᱪᱮᱫ ᱠᱚ ᱪᱤᱠᱟᱹᱭᱮᱫᱟ ᱡᱮ ᱟᱹᱫᱤᱵᱟᱹᱥᱤ ᱠᱚᱣᱟᱜ ᱤᱛᱤᱦᱟᱥ ᱵᱤᱠᱨᱤᱛᱤ ᱠᱟᱛᱮ ᱟᱹᱫᱤᱵᱟᱹᱥᱤ ᱞᱟᱹᱜᱤᱫ, ᱡᱮᱢᱚᱱ ᱠᱚ ᱞᱟᱹᱭᱫᱟ ᱡᱮ ᱪᱟᱢᱯᱩ ᱢᱟᱦᱟᱛᱚ ᱦᱩᱞ ᱨᱮᱱ ᱚᱦᱚᱭ ᱛᱟᱦᱮᱸ ᱠᱟᱱᱟ, ᱛᱟᱨᱯᱚᱨᱮ ᱨᱚᱜᱷᱩᱱᱟᱛᱷ ᱢᱟᱦᱟᱛᱚ ᱡᱟᱦᱟᱸᱭ ᱫᱚ ᱠᱟᱞᱯᱚᱱᱤᱠ, ᱩᱱᱠᱩᱣᱟᱜ ᱧᱩᱛᱩᱢ ᱤᱭᱟᱹᱭᱮᱫᱟ᱾ ᱛᱚ ᱚᱱᱠᱟ ᱤᱛᱤᱦᱟᱥ ᱵᱤᱠᱨᱤᱛᱤ ᱠᱟᱛᱮ ᱩᱱᱠᱩ ᱮᱥᱴᱤ ᱛᱟᱹᱞᱤᱠᱟ ᱨᱮ ᱥᱮᱞᱮᱫ ᱞᱟᱹᱜᱤᱫᱚᱜ ᱠᱟᱱᱟ᱾ ᱮᱵᱚᱝ ᱛᱷᱨᱩ ᱯᱨᱚᱯᱟᱨ ᱪᱮᱱᱮᱞ, ᱡᱟᱦᱟᱸ ᱫᱚ ᱱᱩᱯᱩᱨ ᱠᱚᱢᱤᱴᱤᱭᱟᱜ ᱡᱟᱦᱟᱸ ᱫᱚ ᱯᱨᱳᱴᱳᱠᱚᱞ ᱡᱟᱦᱟᱸ ᱢᱮᱱᱟᱜᱼᱟ, ᱡᱟᱦᱟᱸ ᱫᱚ primitive trait, distinct culture, shyness of contact with large, geographical isolation and backwardness, ᱱᱤᱭᱟᱹ ᱢᱚᱬᱮ ᱜᱚᱴᱟᱝ ᱡᱟᱦᱟᱸ ᱠᱨᱟᱭᱴᱮᱨᱤᱭᱟ, ᱚᱱᱟ ᱠᱨᱟᱭᱴᱮᱨᱤᱭᱟ ᱵᱟᱝ ᱢᱮᱪ ᱠᱷᱟᱹᱛᱤᱨ ᱛᱮᱜᱮ CRI ᱦᱩᱭᱩᱜ, PRI ᱦᱩᱭᱩᱜ, RGI ᱦᱩᱭᱩᱜ, ᱯᱨᱚᱛᱛᱮᱠᱴᱤ ᱡᱟᱭᱜᱟ ᱠᱷᱚᱱ ᱢᱟᱱᱮ ᱨᱤᱡᱮᱠᱥᱚᱱ ᱧᱟᱢ ᱛᱟᱭᱚᱢ ᱦᱚᱸ ᱚᱱᱟ ᱩᱱᱠᱩ ᱨᱮᱞ ᱚᱵᱚᱨᱳᱫᱷ ᱠᱟᱛᱮ, ᱥᱚᱲᱚᱠ ᱚᱵᱚᱨᱳᱫᱷ ᱠᱟᱛᱮ ᱮᱥᱴᱤ ᱞᱟᱹᱜᱤᱫᱚᱜ ᱠᱟᱱᱟ᱾ ᱱᱤᱭᱟᱹ ᱨᱮ ᱟᱯᱚᱛᱛᱤ᱾ ᱟᱨ ᱵᱟᱝᱠᱷᱟᱱ ᱡᱟᱦᱟᱸᱭ ᱜᱮ ᱮᱥᱴᱤ ᱞᱟᱹᱜᱤᱫ ᱯᱨᱚᱯᱟᱨ ᱪᱮᱱᱮᱞ ᱛᱮ ᱛᱟᱲᱟᱢ ᱫᱟᱲᱮᱭᱟᱜᱼᱟ᱾ ᱛᱚ ᱚᱱᱟ ᱦᱚᱸ ᱢᱤᱫᱴᱮᱱ ᱯᱚᱭᱮᱱᱴ ᱛᱟᱦᱮᱸ ᱞᱮᱱᱟ, ᱮᱵᱚᱝ ᱚᱱᱟ ᱱᱤᱭᱮ ᱦᱚᱸ ᱢᱟᱱᱮ ᱡᱟᱦᱟᱸ ᱠᱚᱢᱤᱴᱤ ᱯᱟᱦᱴᱟ ᱠᱷᱚᱱ ᱥᱮ ᱱᱤᱭᱟᱹ ᱚᱨᱜᱟᱱᱟᱭᱡᱮᱥᱚᱱ ᱯᱟᱦᱴᱟ ᱠᱷᱚᱱ ᱢᱤᱫᱴᱮᱱ ᱵᱤᱨᱳᱫᱷ ᱥᱚᱫᱚᱨ ᱞᱮᱱᱟ᱾ ᱡᱮᱞᱟ ᱥᱟᱥᱚᱠ ᱥᱟᱞᱟᱜ ᱯᱮ ᱧᱟᱯᱟᱢ ᱞᱮᱱᱟ ᱥᱮ ᱟᱨ ᱪᱮᱫ? ᱡᱮᱞᱟ ᱥᱟᱥᱚᱠ ᱥᱟᱶᱛᱮ ᱧᱟᱯᱟᱢ ᱨᱮᱱᱟᱜ ᱠᱟᱛᱷᱟ ᱛᱟᱦᱮᱸ ᱞᱮᱱᱟ, ᱛᱚᱵᱮ ᱡᱮᱞᱟ ᱥᱟᱥᱚᱠ ᱫᱚ ᱠᱤᱱᱛᱩ ᱩᱱᱤ ᱠᱤᱱᱛᱩ ᱪᱟᱞᱟᱠᱤ ᱠᱟᱛᱮ ᱵᱟᱭ ᱧᱟᱯᱟᱢ ᱞᱮᱱᱟ᱾ ᱩᱱᱤ ᱡᱟᱭᱜᱟ ᱨᱮ ᱮᱰᱤᱮᱢ ᱡᱮᱱᱟᱨᱮᱞ ᱡᱟᱦᱟᱸᱭ, ᱩᱱᱤ ᱫᱚ ᱦᱮᱡ ᱞᱮᱱᱟ᱾ ᱟᱫᱚ ᱦᱟᱸᱰᱮ ᱢᱚᱴᱟᱢᱩᱴᱤ ᱜᱷᱚᱱᱴᱟ ᱠᱷᱟᱱᱮᱠ ᱚᱵᱚᱥᱛᱷᱟᱱ ᱵᱤক্ষᱳᱵᱷ ᱠᱚᱨᱟᱣ ᱦᱩᱭᱱᱟ ᱮᱵᱚᱝ ᱡᱟᱦᱟᱸᱭ ᱠᱚ ᱚᱯᱷᱤᱥᱤᱭᱟᱞ ᱩᱱᱠᱩ ᱥᱟᱶᱛᱮ ᱜᱟᱞᱢᱟᱨᱟᱣ ᱦᱩᱭ ᱞᱮᱱᱟ ᱮᱵᱚᱝ ᱜᱟᱞᱢᱟᱨᱟᱣ ᱛᱟᱭᱚᱢ ᱪᱮᱫ ᱜᱚᱴᱟ ᱦᱩᱭᱱᱟ ᱡᱮ ᱠᱷᱟᱹᱞᱤ ᱤᱧ ᱢᱚᱛᱚ ᱜᱮ ᱪᱟᱞᱟᱜ ᱤᱧ, ᱢᱟᱱᱮ ᱛᱟᱢᱟᱢ ᱡᱟᱦᱟᱸ ᱛᱤᱱᱟᱹᱜ ᱞᱤᱰᱟᱨ ᱠᱚ ᱪᱟᱞᱟᱣ ᱞᱮᱱᱟ, ᱩᱱᱠᱩᱣᱟᱜ ᱯᱟᱦᱴᱟ ᱠᱷᱚᱱ ᱨᱤᱯᱨᱮᱡᱮᱱᱴᱮᱴᱤᱵᱷ ᱞᱮᱠᱟᱛᱮ ᱤᱧ ᱢᱚᱛᱚ ᱪᱟᱞᱟᱣ ᱞᱮᱱᱟᱹᱧ᱾ ᱤᱧ ᱪᱟᱞᱟᱣ ᱠᱟᱛᱮ ᱜᱮ ᱠᱷᱟᱹᱞᱤ ᱡᱟᱦᱟᱸ ᱢᱮᱢᱳᱨᱮᱱᱰᱟᱢ ᱠᱚᱯᱤ ᱚᱱᱟ ᱮᱢ ᱠᱟᱛᱮ ᱠᱷᱟᱹᱞᱤ ᱚᱱᱟᱜᱮ ᱞᱟᱹᱭ ᱦᱩᱭᱱᱟ ᱡᱮ ᱡᱟᱦᱟᱸ ᱡᱟᱭᱜᱟ ᱨᱮ ᱱᱤᱭᱟᱹ ᱠᱚ ᱵᱷᱮᱡᱟ ᱨᱮᱱᱟᱜ ᱠᱟᱛᱷᱟ, ᱚᱱᱟ ᱟᱢ ᱴᱷᱮᱱ ᱱᱮᱦᱚᱨ, ᱟᱢ ᱵᱷᱮᱡᱟᱭ ᱢᱮ, ᱱᱤᱭᱟᱹ ᱴᱩᱠᱩ ᱜᱮ ᱠᱟᱛᱷᱟ᱾ ᱡᱚᱦᱟᱨ ᱪᱟᱞ ᱠᱟᱛᱮ ᱟᱫᱚ ᱩᱰᱩᱠ ᱦᱩᱭ ᱠᱟᱱᱟ᱾ ᱟᱫᱚ ᱱᱤᱭᱟᱹ ᱴᱩᱠᱩ ᱜᱮ ᱠᱟᱛᱷᱟ, ᱚᱱᱟ ᱦᱚᱸ ᱟᱹᱰᱤ ᱦᱟᱦᱟᱲᱟ, ᱢᱟᱱᱮ ᱢᱤᱫ ᱪᱟᱸᱫᱚ ᱞᱟᱦᱟᱨᱮ ᱤᱱᱴᱤᱢᱮᱥᱚᱱ ᱮᱢ ᱠᱟᱛᱮ, 4 ᱫᱤᱱ ᱞᱟᱦᱟᱨᱮ ᱨᱤᱢᱟᱭᱤᱱᱰᱟᱨ ᱮᱢ ᱠᱟᱛᱮ, ᱯᱷᱤᱡᱤᱠᱟᱞᱤ ᱪᱟᱞᱟᱣ ᱠᱟᱛᱮ ᱡᱮᱞᱟ ᱥᱟᱥᱚᱠᱟᱜ ᱟᱹᱫᱤᱵᱟᱹᱥᱤ ᱦᱚᱲ ᱥᱟᱶᱛᱮ ᱧᱟᱯᱟᱢ ᱞᱟᱹᱜᱤᱫ ᱚᱠᱛᱚ ᱵᱟᱹᱱᱩᱜᱼᱟ᱾ 2 ᱦᱟᱴ ᱢᱟᱲᱟᱝ ᱜᱮ ᱟᱯᱮ ᱩᱱᱤ ᱴᱷᱮᱱ ᱯᱮ ᱟᱨᱫᱟᱥ ᱮᱱᱟ ᱥᱮ ᱱᱮᱦᱚᱨ? ᱦᱮᱸ, ᱦᱮᱸ, ᱢᱟᱱᱮ ᱢᱤᱫ ᱪᱟᱸᱫᱚ ᱞᱟᱦᱟᱨᱮ, ᱢᱤᱫ ᱪᱟᱸᱫᱚ᱾ ᱮᱱᱛᱮ ᱨᱮᱦᱚᱸ ᱡᱮᱞᱟ ᱥᱟᱥᱚᱠ ᱚᱱᱦᱮᱲᱟ ᱞᱮᱠᱟᱱ ᱠᱩᱠᱞᱤ ᱨᱟᱠᱟᱵ ᱮᱠᱫᱚᱢ ᱠᱟᱱᱟ᱾ ᱛᱟᱦᱞᱮ ᱱᱚᱣᱟ ᱤᱫᱤ ᱠᱟᱛᱮ ᱪᱮᱫ ᱮᱢ ᱢᱮᱱᱟ? ᱱᱚᱣᱟ ᱫᱚ ᱢᱟᱨᱟᱝ ᱠᱩᱠᱞᱤ ᱨᱟᱠᱟᱵ ᱠᱟᱱᱟ᱾ ᱢᱟᱱᱮ ᱱᱤᱭᱟᱹ ᱫᱚ, ᱢᱟᱱᱮ ᱡᱟᱦᱟᱸᱭ ᱫᱚ ᱯᱩᱞᱤᱥ ᱦᱩᱭᱩᱜ, ᱯᱨᱚᱥᱟᱥᱚᱱ ᱦᱩᱭᱩᱜ, ᱟᱫᱷᱤᱠᱟᱨᱤᱠ ᱦᱩᱭᱩᱜ, ᱨᱟᱥᱴᱨᱚ ᱦᱩᱭᱩᱜ, ᱩᱱᱠᱩ ᱫᱚ ᱢᱚᱱᱮᱭ ᱫᱟᱠᱚ ᱡᱮ ᱟᱹᱫᱤᱵᱟᱹᱥᱤ ᱠᱚ ᱢᱟᱱᱮ ᱥᱮᱛᱟ ᱥᱩᱠᱨᱤ ᱞᱮᱠᱟ ᱠᱚ ᱢᱮᱱᱫᱟ, ᱢᱟᱱᱮ ᱚᱯᱚᱢᱟᱱ ᱞᱟᱹᱜᱤᱫ, ᱢᱟᱱᱮ ᱚᱯᱚᱢᱟᱱ ᱞᱮᱠᱟᱱᱟᱜ ᱢᱤᱫᱴᱮᱱ ᱩᱱᱠᱩᱣᱟᱜ ᱮᱴᱤᱴᱤᱭᱩᱰ᱾ ᱟᱹᱫᱤᱵᱟᱹᱥᱤ ᱡᱮ ᱦᱚᱲ ᱠᱟᱱᱟ ᱠᱚ, ᱢᱟᱹᱱᱢᱤ ᱠᱟᱱᱟ ᱠᱚ, ᱱᱤᱭᱟᱹ ᱢᱮᱫ ᱛᱮ ᱠᱤᱱᱛᱩ ᱩᱱᱠᱩ ᱵᱟᱠᱚ ᱧᱮᱞ ᱮᱫᱟ᱾ ᱮᱵᱚᱝ ᱚᱱᱟ ᱨᱮᱱᱟᱜ ᱯᱨᱚᱛᱤᱯᱷᱚᱞᱚᱱ ᱞᱮᱠᱟ ᱛᱮᱜᱮ ᱮᱭ ᱡᱮ ᱢᱤᱫ ᱪᱟᱸᱫᱚ ᱞᱟᱦᱟ ᱨᱮᱦᱚᱸ, ᱢᱤᱫ ᱪᱟᱸᱫᱚ 3 ᱫᱤᱱ ᱞᱟᱦᱟ ᱨᱮ ᱡᱟᱹᱱᱤᱡ ᱠᱷᱟᱱ ᱱᱤᱭᱟᱹ ᱨᱮᱱᱟᱜ ᱰᱮᱯᱩᱴᱮᱥᱚᱱ ᱤᱱᱴᱤᱢᱮᱥᱚᱱ ᱮᱢ ᱦᱩᱭ ᱞᱮᱱᱟ᱾ ᱮᱵᱚᱝ 4 ᱫᱤᱱ ᱞᱟᱦᱟᱨᱮ, ᱢᱟᱱᱮ ᱪᱟᱞᱟᱣ ᱟᱠᱟᱱ ᱡᱟᱦᱟᱸ ᱥᱩᱠᱨᱚᱵᱟᱨ, ᱥᱩᱠᱨᱚᱵᱟᱨ ᱦᱚᱸ ᱪᱟᱞᱟᱣ ᱦᱩᱭ ᱞᱮᱱᱟ, ᱚᱱᱟ ᱨᱮᱱᱟᱜ ᱨᱤᱢᱟᱭᱤᱱᱰᱟᱨ ᱪᱤᱴᱷᱤ ᱤᱭᱟᱹ ᱠᱟᱛᱮ, ᱚᱱᱟ ᱨᱤᱥᱤᱵᱷ ᱠᱟᱛᱮ, ᱢᱟᱱᱮ ᱟᱹᱜᱩ ᱦᱩᱭ ᱠᱟᱱᱟ᱾ ᱩᱱ ᱨᱮᱦᱚᱸ ᱛᱤᱦᱤᱧ ᱠᱚ ᱞᱟᱹᱭᱫᱟ ᱡᱮ ᱵᱟᱝ, ᱩᱱᱤ ᱫᱚ ᱵᱮᱥᱛᱚ ᱢᱮᱱᱟᱭᱟ, ᱛᱟᱭ ᱩᱱᱤ ᱫᱚ ᱵᱟᱭ ᱧᱟᱯᱟᱢ ᱫᱟᱲᱮᱭᱟᱜᱼᱟ᱾ ᱵᱮᱥᱛᱚ ᱢᱟᱱᱮ ᱡᱟᱦᱟᱸᱭ ᱟᱫᱷᱤᱠᱟᱨᱤᱠ ᱟᱹᱫᱤᱵᱟᱹᱥᱤ ᱠᱚ ᱥᱟᱶᱛᱮ ᱵᱟᱝᱠᱚ ᱧᱟᱯᱟᱢ ᱫᱟᱲᱮᱭᱟᱜᱼᱟ᱾ ᱯᱚᱥᱪᱤᱢ ᱵᱟᱝᱞᱟ ᱨᱟᱡᱽᱡᱚ ᱥᱚᱨᱠᱟᱨ ᱢᱟ ᱟᱹᱫᱤᱵᱟᱹᱥᱤ ᱠᱚ ᱩᱱᱱᱚᱭᱚᱱ ᱞᱟᱹᱜᱤᱫ, ᱰᱮᱵᱷᱞᱚᱯ ᱞᱟᱹᱜᱤᱫ ᱡᱚ ᱡᱚᱦᱟᱨ ᱥᱟᱶ ᱥᱟᱶᱛᱮ ᱟᱭᱢᱟ ᱴᱟᱢᱟᱠ ᱛᱩᱢᱫᱟᱜ ᱜᱮ ᱮᱢᱟ ᱯᱮ ᱠᱟᱱᱟ, ᱢᱮᱱᱠᱷᱟᱱ ᱮᱱᱛᱮ ᱨᱮᱦᱚᱸ ᱳᱭᱛᱤᱦᱟᱥᱤᱠ ᱱᱚᱣᱟ ᱵᱤᱠᱠᱷᱳᱵᱷ ᱱᱤᱭᱟᱹ ᱫᱚ ᱵᱩᱡᱽ ᱨᱮᱱᱟᱜ ᱞᱟᱹᱠᱛᱤ ᱢᱮᱱᱟᱜᱼᱟ᱾ ᱚᱱᱟ ᱩᱛᱥᱚᱵ ᱠᱟᱛᱮ, ᱠᱷᱮᱞᱟ ᱢᱮᱞᱟ ᱠᱟᱛᱮ ᱠᱳᱱᱳ ᱟᱹᱫᱤᱵᱟᱹᱥᱤᱭᱟᱜ ᱥᱮ ᱡᱟᱦᱟᱱᱟᱜ ᱩᱱᱱᱚᱛᱤ ᱥᱚᱢᱵᱷᱚᱵ ᱫᱚ ᱵᱟᱝ ᱠᱟᱱᱟ᱾ ᱡᱮ ᱠᱳᱱᱳ ᱡᱟᱹᱛᱤ ᱜᱳᱥᱴᱷᱤᱭᱟᱜ, ᱡᱮ ᱠᱳᱱᱳ ᱡᱟᱹᱛᱤ ᱜᱳᱥᱴᱷᱤᱭᱟᱜ, ᱚᱱᱟ ᱫᱚ ᱥᱮᱭ ᱤᱦᱩᱫᱤ ᱯᱟᱹᱨᱥᱤ ᱠᱷᱚᱱ ᱮᱛᱚᱦᱚᱵ ᱠᱟᱛᱮ ᱡᱟᱦᱟᱸ ᱢᱟᱱᱮ ᱡᱟᱹᱛᱤ ᱨᱮ ᱡᱟᱦᱟᱸ ᱛᱤᱱᱟᱹᱜ ᱡᱟᱹᱛᱤ ᱜᱳᱥᱴᱷᱤ, ᱥᱤᱠᱷᱱᱟᱹᱛ ᱵᱮᱜᱚᱨ, ᱮᱰᱩᱠᱮᱥᱚᱱ ᱵᱮᱜᱚᱨ ᱞᱟᱦᱟᱱᱛᱤ ᱰᱟᱦᱟᱨ ᱫᱚ ᱚᱥᱚᱢᱵᱷᱚᱵ᱾ ᱛᱟᱦᱚᱞᱮ ᱚᱱᱟ 11.5 ᱠᱳᱴᱤ ᱴᱟᱠᱟ ᱨᱮᱱᱟᱜ ᱩᱱᱤ ᱡᱮ ᱴᱟᱢᱟᱠ ᱛᱩᱢᱫᱟᱜ ᱮᱢ ᱫᱟᱭ, ᱚᱠᱚᱭ ᱪᱚ ᱢᱟᱱᱮ ᱱᱤᱭᱟᱹ ᱩᱱᱟᱹᱜ ᱠᱟᱹᱣᱰᱤ ᱨᱮᱱᱟᱜ ᱴᱟᱢᱟᱠ ᱛᱩᱢᱫᱟᱜ ᱢᱟᱱᱮ ᱧᱟᱢ ᱟᱠᱟᱫᱟᱭ, ᱟᱨ ᱚᱠᱟᱨᱮ ᱪᱚ ᱵᱤᱛᱚᱨᱚᱱ ᱦᱩᱭ ᱠᱟᱱᱟ, ᱚᱱᱟ ᱨᱮᱱᱟᱜ ᱠᱷᱚᱵᱚᱨ ᱵᱟᱹᱱᱩᱜ ᱟᱱᱟ᱾ ᱵᱤᱵᱷᱤᱱᱱᱚ ᱡᱟᱭᱜᱟ ᱨᱮ ᱠᱷᱚᱵᱚᱨ ᱦᱟᱛᱟᱣ ᱦᱩᱭᱩᱜ ᱠᱟᱱᱟ, ᱚᱱᱟ ᱦᱚᱸ ᱵᱟᱝ ᱧᱮᱞᱚᱜᱚᱜ ᱠᱟᱱᱟ᱾ ᱟᱫᱚ 11.5 ᱠᱳᱴᱤ ᱴᱟᱠᱟ ᱨᱮᱱᱟᱜ ᱴᱟᱢᱟᱠ ᱛᱩᱢᱫᱟᱜ, ᱯᱨᱚᱛᱛᱮᱠ ᱡᱚᱝᱜᱚᱞ ᱢᱚᱦᱚᱞ ᱯᱤᱪᱷᱩ 6 ᱠᱳᱴᱤ, 7 ᱠᱳᱴᱤ ᱴᱟᱠᱟ, ᱡᱚᱭ ᱡᱚᱦᱟᱨ ᱢᱮᱞᱟ ᱞᱟᱹᱜᱤᱫ ᱩᱱᱟᱹᱜ ᱠᱷᱚᱨᱪᱟ᱾ ᱱᱤᱭᱟᱹ ᱠᱷᱚᱨᱪᱟ ᱠᱟᱛᱮ ᱚᱱᱟ ᱫᱚ ᱟᱹᱫᱤᱵᱟᱹᱥᱤ ᱠᱚ ᱞᱟᱹᱜᱤᱫ ᱨᱟᱠᱷᱟ ᱫᱚᱦᱚ ᱡᱟᱦᱟᱸ ᱠᱟᱹᱣᱰᱤ, ᱚᱱᱟ ᱫᱚ ᱱᱚᱭ ᱪᱷᱚᱭ ᱦᱩᱭᱩᱜ ᱠᱟᱱᱟ᱾ ᱡᱟᱦᱟᱸᱭ ᱠᱚ ᱟᱹᱫᱤᱵᱟᱹᱥᱤ ᱞᱤᱥᱴ ᱨᱮ ᱟᱹᱣᱨᱤ ᱠᱚ ᱥᱮᱞᱮᱫᱚᱜᱼᱟ, ᱩᱱᱠᱩ ᱴᱷᱮᱱ ᱠᱟᱹᱣᱰᱤ ᱪᱟᱞᱟᱜ ᱠᱟᱱᱟ᱾ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ, ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ 2 ᱞᱚᱠᱠᱷᱚ ᱴᱟᱠᱟ ᱮᱢ ᱦᱩᱭᱩᱜ ᱠᱟᱱᱟ᱾ ᱪᱮᱫᱟᱜ ᱡᱮ ᱱᱩᱠᱩ ᱟᱹᱣᱨᱤ ᱠᱚ ᱟᱹᱫᱤᱵᱟᱹᱥᱤᱭᱟᱜ, ᱟᱹᱫᱤᱵᱟᱹᱥᱤ ᱠᱚ ᱞᱟᱹᱜᱤᱫ ᱨᱟᱠᱷᱟ ᱫᱚᱦᱚ ᱠᱟᱹᱣᱰᱤ ᱠᱚ ᱵᱷᱮᱡᱟ ᱠᱟᱱᱟ᱾ ᱛᱚ ᱱᱤᱭᱟᱹ ᱠᱟᱛᱮ ᱡᱟᱦᱟᱸ ᱦᱩᱭᱩᱜᱼᱟ, ᱟᱹᱫᱤᱵᱟᱹᱥᱤ ᱠᱚᱣᱟᱜ ᱡᱟᱦᱟᱸ ᱠᱟᱹᱣᱰᱤ, ᱚᱱᱟ ᱫᱚ ᱞᱩᱴ ᱪᱟᱞᱟᱜ ᱠᱟᱱᱟ, ᱞᱩᱴ᱾ ᱮᱵᱚᱝ ᱱᱤᱭᱟᱹ ᱪᱮᱛᱟᱱ ᱢᱤᱫᱴᱮᱱ ᱱᱮᱠᱥᱟᱥ ᱪᱟᱞᱟᱜ ᱠᱟᱱᱟ, ᱚᱱᱟ ST certificate ᱛᱟᱞᱟᱛᱮ ᱦᱩᱭᱩᱜᱼᱟ ᱥᱮ ᱚᱱᱠᱟᱱ ᱢᱮᱞᱟ ᱠᱷᱮᱞᱟ ᱩᱛᱥᱚᱵ ᱛᱟᱞᱟᱛᱮ ᱦᱩᱭᱩᱜᱼᱟ᱾ ᱱᱚᱝᱠᱟᱛᱮ ᱵᱟᱝ ᱦᱩᱭᱩᱜᱼᱟ, ᱮᱰᱩᱠᱮᱥᱚᱱ ᱪᱟᱹᱭ, ᱚᱱᱟ ᱫᱤᱠᱠᱷᱟ ᱫᱚ ᱵᱟᱝ, ᱮᱰᱩᱠᱮᱥᱚᱱ᱾ ᱚᱱᱠᱟ ᱞᱮᱠᱟ ᱟᱹᱫᱤᱵᱟᱹᱥᱤ ᱱᱮᱛᱟ ᱥᱟᱶ ᱥᱟᱶᱛᱮ ᱢᱤᱫᱴᱟᱝ ᱚᱱᱠᱟ ᱞᱮᱠᱟ ᱞᱟᱣᱲᱤᱭᱟᱹ, ᱥᱟᱶᱛᱟ ᱨᱮᱱ ᱢᱤᱫᱴᱟᱝ ᱞᱟᱣᱲᱤᱭᱟᱹ ᱦᱤᱥᱟᱹᱵ ᱛᱮᱦᱚᱸ ᱱᱤᱛ ᱡᱟᱦᱟᱸ ᱡᱩᱣᱟᱹᱱ ᱠᱩᱲᱤ ᱠᱚᱲᱟ ᱠᱚ ᱦᱟᱨᱟᱜ ᱠᱟᱱ, ᱩᱱᱠᱩ ᱠᱚ ᱱᱤᱝᱠᱟᱱ ᱚᱠᱛᱚ ᱨᱮ ᱱᱚᱜᱼᱚᱭ ᱡᱮ ᱱᱚᱝᱠᱟ ᱞᱮᱠᱟ ᱥᱤᱠᱷᱱᱟᱹᱛ ᱥᱟᱸᱫᱮᱥ ᱨᱮᱱᱟᱜ ᱚᱠᱛᱚ ᱡᱟᱹᱱᱤᱡ ᱱᱩᱠᱩ ᱵᱟᱝ ᱠᱚ ᱦᱟᱛᱟᱣ ᱮᱫᱟ, ᱱᱚᱝᱠᱟᱱ ᱢᱩᱦᱤᱢ ᱵᱮᱲᱟ ᱨᱮ ᱟᱢ ᱩᱱᱠᱩ ᱡᱩᱣᱟᱹᱱ ᱠᱚ ᱞᱟᱹᱜᱤᱫ ᱱᱚᱜᱼᱚ ᱱᱚᱝᱠᱟ ᱞᱮᱠᱟᱱ ᱵᱤᱠᱠᱷᱳᱵᱷ ᱥᱚᱢᱟᱵᱮᱥ ᱴᱷᱟᱶ ᱠᱷᱚᱱ ᱪᱮᱫ ᱞᱮᱠᱟ ᱱᱚᱝᱠᱟᱱᱟᱜ ᱫᱤᱥ ᱦᱩᱫᱤᱥ ᱮᱢ ᱮᱢᱟ ᱠᱚᱣᱟ? ᱛᱚᱵᱮ ᱟᱢᱟᱜ ᱱᱤᱭᱟᱹ ᱡᱟᱦᱟᱸ ᱠᱟᱛᱷᱟ ᱥᱮ ᱢᱚᱱᱛᱚᱵᱵᱚ, ᱚᱱᱟ ᱠᱷᱚᱱ ᱮᱠᱴᱩ ᱛᱤᱦᱤᱧ ᱠᱚᱲᱟ ᱠᱩᱲᱤ ᱠᱚ ᱦᱮᱡ ᱞᱮᱱᱟ, ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱠᱚ ᱦᱮᱡ ᱞᱮᱱᱟ, ᱚᱱᱟ ᱫᱚ ᱢᱟᱱᱮ ᱱᱤᱭᱟᱹ ᱞᱟᱦᱟᱨᱮ ᱩᱱᱟᱹᱜ ᱯᱟᱹᱴᱷᱩᱣᱟᱹ ᱠᱚᱣᱟᱜ ᱡᱚᱢᱮᱞᱟᱭ ᱠᱤᱱᱛᱩ ᱵᱟᱝ ᱧᱮᱞ ᱞᱮᱱᱟ᱾ ᱮᱵᱚᱝ ᱢᱟᱱᱮ ᱵᱩᱡᱩᱜ ᱠᱟᱱᱟ ᱡᱮ ᱡᱩᱵᱚ ᱥᱚᱢᱯᱨᱚᱫᱟᱭ ᱡᱟᱦᱟᱸᱭ ᱠᱚ, ᱩᱱᱠᱩ ᱠᱤᱱᱛᱩ ᱱᱤᱭᱟᱹ ᱡᱟᱦᱟᱸ ᱥᱚᱨᱠᱟᱨ ᱥᱮ ᱨᱟᱥᱴᱨᱚᱣᱟᱜ ᱡᱟᱦᱟᱸ ᱫᱚ ᱱᱮᱠᱥᱟᱥ, ᱩᱱᱠᱩᱣᱟᱜ ᱡᱟᱦᱟᱸ ᱯᱚᱱᱰᱤ, ᱚᱱᱟ ᱫᱚ ᱠᱤᱱᱛᱩ ᱟᱹᱰᱤ ᱵᱩᱡᱽ ᱧᱟᱢ ᱠᱮᱫᱟ᱾ ᱮᱵᱚᱝ ᱵᱩᱡᱽ ᱧᱟᱢ ᱠᱟᱛᱮ ᱜᱮ ᱮᱭ ᱡᱮ ᱟᱹᱫᱤᱵᱟᱹᱥᱤ ᱠᱚᱣᱟᱜ, ᱟᱯᱟᱢᱚᱨ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱥᱮ ᱮᱰᱩᱠᱮᱥᱚᱱ ᱞᱟᱹᱜᱤᱫ ᱥᱮ ᱡᱟᱦᱟᱸ ᱟᱹᱫᱤᱵᱟᱹᱥᱤ ᱪᱮᱛᱟᱱ ᱱᱟᱦᱟᱪᱟᱨ ᱦᱩᱭᱩᱜ ᱠᱟᱱᱟ ᱥᱮ ᱟᱨᱚ ᱮᱢᱟᱱ ᱮᱢᱟᱱ ᱟᱹᱭᱫᱟᱹᱨ ᱠᱚ ᱞᱟᱹᱜᱤᱫ ᱦᱮᱡ ᱞᱮᱱᱟ ᱠᱚ, ᱚᱱᱟ ᱞᱟᱹᱜᱤᱫ ᱟᱹᱰᱤ ᱟᱭᱢᱟ ᱥᱟᱨᱦᱟᱣ᱾ ᱮᱵᱚᱝ ᱱᱚᱝᱠᱟ ᱜᱮ ᱥᱩᱫᱷᱩ ᱢᱟ ᱯᱟᱛᱟ ᱪᱷᱟᱛᱟ ᱨᱮ ᱰᱷᱚᱯᱚᱞ ᱮᱱᱮᱡ ᱨᱮ ᱵᱟᱝ ᱥᱮᱞᱮᱫ ᱠᱟᱛᱮ ᱱᱚᱝᱠᱟ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮ ᱟᱯᱮ ᱱᱚᱝᱠᱟ ᱜᱮ ᱟᱨᱚ ᱥᱚᱦᱚᱨ ᱥᱮᱴᱮᱨ ᱯᱮ, ᱛᱟᱦᱮᱱ ᱯᱮ ᱮᱵᱚᱝ ᱟᱹᱫᱤᱵᱟᱹᱥᱤ ᱠᱚᱣᱟᱜ ᱡᱟᱦᱟᱸᱛᱮ ᱩᱪᱤᱛ ᱩᱱᱱᱚᱭᱚᱱ ᱦᱩᱭᱩᱜᱼᱟ, ᱚᱱᱟ ᱨᱮ ᱛᱟᱦᱮᱱ ᱯᱮ᱾ ᱱᱤᱭᱟᱹ ᱜᱮ ᱞᱟᱹᱭ ᱠᱟᱱᱟ᱾